ଯା, ଗଲା। ହଁ, ᱴᱷᱤᱠ ᱟᱪᱷᱮ᱾ ᱛᱟᱦᱞᱮ ᱟᱢ ᱫᱚ ᱱᱚᱝᱠᱟ ᱛᱮ ᱛᱟᱲᱟᱢ ᱛᱟᱲᱟᱢ ᱛᱮ ᱪᱟᱞᱟᱜ ᱢᱮ᱾ ᱦᱳᱭ, ᱤᱧ ᱛᱟᱲᱟᱢ ᱛᱮ ᱪᱟᱞᱟᱜ ᱠᱟᱹᱱᱟᱹᱧ᱾ ᱩᱱᱤ ᱫᱚ ᱚᱫᱟᱭᱮᱱᱟᱭ᱾ ᱩᱱᱤ ᱫᱚ ᱦᱟᱱᱠᱟ ᱛᱮ ᱥᱮᱱᱚᱜ ᱠᱟᱱᱟᱭ᱾ ᱚᱫᱟᱭᱮᱱᱟᱭ ᱡᱩᱛᱟᱹ ᱛᱚ᱾ ᱟᱨ ᱱᱚᱰᱮ ᱞᱟᱹᱭ ᱫᱚ ᱞᱟᱹᱭ ᱞᱮᱜᱼᱟ ᱠᱚ ᱡᱮ ᱞᱚᱜᱚᱱ ᱜᱮ ᱱᱟᱜ ᱴᱟᱭᱤᱰ ᱦᱤᱡᱩᱜᱼᱟ, ᱢᱟᱱᱮ ᱚᱱᱟ ᱡᱮ ᱰᱷᱮᱣ ᱦᱤᱡᱩᱜ ᱠᱟᱱᱟ, ᱠᱩᱲᱤ ᱛᱮ ᱞᱟᱹᱭ ᱜᱮᱭᱟ ᱠᱚ, ᱤᱝᱞᱤᱥ ᱛᱮᱢᱟ ᱴᱟᱭᱤᱰ ᱞᱟᱹᱭ ᱜᱮᱭᱟ ᱠᱚ, ᱚᱱᱟ ᱞᱚᱜᱚᱱ ᱜᱮ ᱦᱤᱡᱩᱜ ᱜᱮᱭᱟ᱾ ᱛᱟᱦᱚᱸ 4ᱴᱟ ᱵᱟᱡᱟᱜ ᱠᱟᱱᱟ, ᱟᱞᱮ ᱛᱤᱨᱮ 2ᱴᱟ ᱠᱷᱚᱱ ᱵᱚᱞᱚ ᱠᱟᱱᱟ, ᱛᱚ 2 ᱜᱷᱚᱱᱴᱟ ᱢᱟᱱᱮ ᱟᱹᱰᱤ ᱜᱟᱱ ᱴᱟᱭᱤᱢ ᱧᱟᱢ ᱟᱠᱟᱫ ᱞᱮ, ᱚᱠᱛᱚ ᱧᱟᱢ ᱟᱠᱟᱫ ᱞᱮ, ᱢᱟᱱᱮ ᱧᱮᱞ ᱞᱟᱹᱜᱤᱫ᱾ ᱱᱚᱸᱰᱮ ᱠᱷᱚᱱ ᱦᱟᱱᱮ ᱥᱟᱺᱜᱤᱧ ᱧᱮᱞ ᱯᱮ, ᱚᱱᱟ ᱴᱟᱭᱤᱢ ᱨᱮ ᱫᱟᱜ ᱠᱚ ᱯᱩᱨᱟᱹ ᱵᱚᱞᱚ ᱤᱫᱤ ᱠᱟᱱᱟ, ᱵᱟᱝ ᱵᱩᱡᱷᱟᱹᱜ ᱠᱟᱱ ᱛᱟᱦᱮᱱᱮ᱾ ᱛᱚ ᱟᱹᱰᱤ ᱪᱚᱨᱚᱠ ᱱᱟᱡᱟᱨᱟ, ᱱᱚᱣᱟ ᱱᱟᱡᱟᱨᱟ ᱢᱟᱱᱮ ᱱᱚᱰᱮ ᱫᱩᱲᱩᱵ ᱞᱮᱠᱷᱟᱱ ᱦᱚᱸ ᱵᱟᱝ ᱪᱟᱵᱟᱜᱼᱟ, ᱡᱮᱛᱮ ᱧᱮᱞ ᱞᱮᱠᱷᱟᱱ ᱦᱚᱸ᱾ ᱜᱤᱫᱽᱨᱟᱹ ᱥᱟᱶᱛᱮ ᱦᱮᱡ ᱠᱟᱱᱟ, ᱛᱚ ᱜᱤᱫᱽᱨᱟᱹ ᱵᱟᱹᱭ ᱵᱟᱹᱭ ᱛᱮ ᱛᱟᱲᱟᱢᱮᱜᱼᱟᱭ᱾ ᱦᱳᱭ᱾ ᱛᱚ ᱚᱱᱟ ᱠᱷᱟᱹᱛᱤᱨ ᱩᱱᱠᱤᱱ ᱵᱟᱹᱠᱤᱱ ᱛᱟᱲᱟᱢ ᱫᱟᱲᱮᱭᱟᱜ ᱠᱟᱱᱟ ᱠᱤᱱ᱾ ᱨᱩᱣᱟᱹᱲ ᱠᱟᱱᱟᱞᱤᱧ᱾ ᱫᱟᱜ ᱠᱚ ᱵᱷᱚᱨᱟᱣ ᱤᱫᱤᱭᱮᱱᱟ ᱯᱩᱨᱟᱹ, ᱚᱱᱮ ᱜᱚᱴᱟ ᱱᱚᱣᱟ ᱠᱚ ᱯᱩᱨᱟᱹ ᱨᱚᱦᱚᱲ ᱛᱟᱦᱮᱸ ᱞᱮᱱᱟ᱾ ᱦᱳᱭ᱾ ᱯᱩᱨᱟᱹ ᱤᱱᱟᱹᱝ ᱨᱚᱦᱚᱲ ᱛᱟᱦᱮᱸ ᱞᱮᱱᱟ ᱡᱮ, ᱟᱨ ᱱᱤᱛᱚᱜ ᱫᱚ ᱯᱩᱨᱟᱹ ᱤᱭᱟᱹ ᱪᱟᱵᱟ ᱟᱠᱟᱱᱟ᱾ ᱵᱟᱹᱭ ᱵᱟᱹᱭ ᱛᱮ᱾ ᱤᱧ ᱫᱚ ᱪᱟᱞᱟᱣ ᱫᱟᱲᱮᱭᱟᱜ ᱠᱟᱹᱱᱟᱹᱧ᱾ ᱟᱨ ᱧᱮᱞ ᱫᱟᱲᱮᱭᱟᱜ ᱠᱟᱱᱟ ᱯᱮ, ᱯᱩᱨᱟᱹ ᱯᱟᱹᱪᱷᱞᱟᱹ ᱨᱮᱱᱟᱜ ᱚᱵᱚᱥᱛᱷᱟ, ᱫᱟᱜ ᱠᱚ ᱵᱚᱞᱚ ᱤᱫᱤᱜ ᱠᱟᱱᱟ᱾ ᱟᱨ ᱟᱹᱰᱤ ᱜᱟᱱ ᱦᱚᱲ ᱮᱠᱷᱚᱱᱳ ᱢᱮᱱᱟᱜ ᱠᱚᱜᱮᱭᱟ᱾ ᱟᱹᱰᱤ ᱪᱚᱨᱚᱠ ᱧᱮᱞᱚᱜ ᱠᱟᱱᱟ ᱱᱤᱛᱚᱜ ᱱᱟᱡᱟᱨᱟ᱾ ᱢᱮᱱᱠᱷᱟᱱ ᱟᱹᱞᱤᱧ ᱫᱚ ᱱᱤᱛᱚᱜ ᱩᱴᱷᱟᱹᱜ ᱠᱟᱱᱟᱞᱤᱧ ᱟᱨ ᱢᱤᱫᱴᱟᱝ ᱵᱤᱪ ᱛᱮ᱾ ᱚᱱᱟ ᱵᱤᱪ ᱧᱩᱛᱩᱢ ᱦᱩᱭᱩᱜ ᱠᱟᱱᱟ, ᱢᱟᱱᱮ ᱱᱚᱣᱟ ᱫᱚ ᱞᱚᱠᱥᱢᱚᱱᱯᱩᱨ 2 ᱵᱤᱪ᱾ ᱟᱨ ᱱᱤᱛᱚᱜ ᱫᱚ ᱥᱮᱱᱚᱜ ᱦᱩᱭᱩᱜ ᱠᱟᱱᱟ ᱞᱚᱠᱥᱢᱚᱱᱯᱩᱨ 1᱾ ᱟᱨ ᱚᱸᱰᱮ ᱫᱚ ᱱᱤᱛᱚᱜ ᱥᱟᱱᱥᱮᱴ ᱨᱮᱱᱟᱜ ᱵᱷᱤᱭᱩ ᱴᱟ ᱟᱹᱰᱤ ᱪᱚᱨᱚᱠ ᱦᱤᱡᱩᱜᱼᱟ᱾ ᱛᱚ ᱯᱷᱟᱴᱟᱯᱷᱟᱴ ᱩᱴᱷᱟᱹᱜ ᱠᱟᱱᱟᱞᱤᱧ ᱦᱟᱸᱜ᱾ ᱚᱸᱰᱮ ᱥᱮᱴᱮᱨ ᱠᱟᱛᱮ ᱛᱟᱨᱯᱚᱨ ᱫᱮᱠᱷᱟᱭᱮᱫ ᱯᱮᱭᱟᱞᱤᱧ᱾ ᱟᱨ ᱱᱚᱰᱮ ᱢᱟ ᱥᱮᱢ ᱚᱱᱟᱜᱮ ᱠᱳᱨᱟᱞ ᱟᱨ ᱠᱳᱨᱟᱞ᱾ ᱟᱹᱰᱤ ᱢᱚᱡᱟ ᱵᱩᱡᱷᱟᱹᱣᱮᱱᱟ᱾ ᱟᱨ ᱚᱸᱰᱮ ᱛᱟᱦᱞᱮ ᱪᱮᱫ ᱠᱟᱱᱟ ᱱᱚᱣᱟ? ᱫᱷᱤᱨᱤ ᱠᱟᱱᱟ᱾ ᱱᱚᱣᱟ ᱠᱳᱨᱟᱞ ᱠᱟᱱᱟ? ᱠᱳᱨᱟᱞ ᱫᱚ ᱩᱱᱠᱩ ᱢᱤᱫᱴᱤᱡ, ᱦᱮ ᱵᱷᱚᱜᱚᱵᱟᱱ, ᱱᱩᱠᱩ ᱫᱚ ᱦᱩᱭᱩᱜ ᱠᱟᱱᱟ ᱰᱮᱛᱷ ᱠᱳᱨᱟᱞ᱾ ᱛᱟᱦᱞᱮ ᱪᱮᱫ ᱧᱮᱞ ᱦᱮᱡ ᱠᱟᱱᱟᱢ ᱟᱢ ᱫᱚ? ᱦᱮᱸ? ᱛᱚ ᱪᱮᱫ ᱵᱷᱟᱹᱵᱤᱭᱟᱢ ᱱᱚᱣᱟ? ᱟᱨ ᱠᱚᱨᱟᱞ ᱩᱱᱤ ᱛᱟᱦᱞᱮ ᱪᱮᱫ ᱫᱮᱠᱷᱟᱣ ᱟᱫᱤᱧᱟ? ᱟᱫᱚ ᱱᱚᱣᱟ ᱫᱚ ᱪᱮᱫ ᱵᱷᱟᱹᱵᱤ ᱠᱟᱱᱟ? ᱯᱟᱛᱷᱚᱨ ᱠᱟᱱᱟ ᱠᱤ? ଏଇଟାକୁ କୋରାଲ କୁହନ୍ତି କି? ଏଇଟାକୁ କୋରାଲ କୁହନ୍ତି? ଓହୋ ହୋ। ᱧᱮᱞ ᱠᱮᱜᱼᱟᱢ? ᱮᱠᱫᱚᱢ ᱢᱟᱱᱮ ᱜᱚᱡ ᱪᱟᱵᱟ ᱠᱟᱱᱟ᱾ ᱱᱚᱣᱟ ᱦᱚᱸ ᱠᱳᱨᱟᱞ ᱠᱟᱱ ᱫᱚ, ᱱᱚᱣᱟ ᱧᱮᱞ ᱠᱟᱛᱮ ᱦᱮᱡ ᱠᱟᱱᱟᱢ? ᱟᱪᱪᱷᱟ, ᱟᱪᱪᱷᱟ᱾ ᱟᱢ ᱪᱮᱫ ᱵᱷᱟᱹᱵᱤᱭᱟᱢ? ᱫᱷᱤᱨᱤ ᱠᱟᱱᱟ ᱥᱮ? ᱦᱳᱭ᱾ ᱦᱮ ᱛᱟᱦᱞᱮ ᱤᱧ ᱵᱷᱩᱞ ᱞᱟᱹᱭ ᱟᱠᱟᱫ ᱯᱮᱭᱟᱹᱧ, ᱢᱟᱭ ᱢᱤᱥᱴᱮᱠ᱾ ᱱᱚᱣᱟ ᱫᱚ ᱫᱷᱤᱨᱤ ᱫᱚ ᱵᱟᱝ ᱠᱟᱱᱟ, ᱱᱚᱣᱟ ᱫᱚ ᱠᱚᱨᱟᱞ ᱠᱟᱱᱟ ᱠᱚ ᱯᱟᱨᱟ᱾ ᱪᱮᱫ ᱦᱚᱸ ᱵᱟᱭ ᱵᱟᱰᱟᱭᱟ, ᱱᱩᱭ ᱱᱟᱠᱤ ᱮᱠᱥᱯᱞᱮᱱ ᱮᱫ ᱯᱮᱭᱟᱭ᱾ ᱦᱮ ᱵᱷᱚᱜᱚᱵᱟᱱ᱾ ᱱᱚᱣᱟ ᱫᱚ ᱮᱠᱪᱩᱭᱮᱞᱤ ᱡᱚᱛᱚ ᱰᱮᱛᱷ ᱠᱚᱨᱟᱞ᱾ ᱛᱚ ᱤᱧ ᱦᱚᱸ ᱵᱟᱝ ᱵᱟᱲᱟᱭᱟᱹᱧ ᱥᱮ, ᱤᱧ ᱫᱚ ᱛᱷᱚᱲᱟ ᱱᱟ ᱴᱩᱨ ᱜᱟᱭᱤᱰ ᱠᱟᱹᱱᱟᱹᱧ᱾ ᱤᱧ ᱦᱚᱸ ᱯᱩᱨᱟᱹ ᱨᱤᱭᱮᱞ ᱞᱮᱠᱟ ᱫᱮᱠᱷᱟᱣᱮᱫ ᱯᱮᱭᱟᱹᱧ ᱡᱮ ᱤᱧ ᱵᱟᱝ ᱵᱟᱲᱟᱭᱟᱹᱧ ᱪᱮᱫ ᱠᱟᱱᱟ ᱱᱚᱣᱟ᱾ ᱟᱪᱪᱷᱟ, ᱟᱪᱪᱷᱟ᱾ ᱦᱳᱭ, ᱛᱚ ᱱᱚᱣᱟ ᱧᱮᱞ ᱞᱟᱹᱜᱤᱫ ᱜᱮ ᱦᱚᱲ ᱫᱚ ᱦᱤᱡᱩᱜ ᱜᱮᱭᱟ ᱠᱚ᱾ ᱧᱮᱞᱚᱜ ᱠᱟᱱᱟ ᱫᱷᱤᱨᱤ ᱞᱮᱠᱟ, ᱢᱮᱱᱠᱷᱟᱱ ᱫᱷᱤᱨᱤ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱰᱮᱛᱷ ᱠᱚᱨᱟᱞ ᱠᱟᱱᱟ᱾ ᱳ ᱵᱟᱵᱟ᱾ ᱚᱱᱟ ᱧᱮᱞ ᱜᱮᱛᱚ ᱦᱮᱡ ᱠᱟᱱᱟ ᱠᱚ᱾ ᱦᱮ ᱵᱷᱚᱜᱚᱵᱟᱱ᱾ ᱫᱷᱤᱨᱤ ᱠᱟᱱᱟ ᱚᱱᱟ ᱫᱚ᱾ ᱤᱧ ᱛᱟᱦᱚᱞᱮ ᱪᱮᱫ ᱠᱚ ᱮᱠᱥᱯᱞᱮᱱ ᱟᱠᱟᱫ ᱯᱮᱭᱟᱹᱧ? ᱟᱞᱚᱯᱮ, ᱤᱧ ᱜᱮ ᱵᱟᱝ ᱵᱟᱲᱟᱭ ᱞᱤᱧ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱠᱚᱭ ᱞᱟᱥᱴ ᱯᱚᱨᱡᱚᱱᱛᱚ ᱵᱷᱤᱰᱤᱭᱳ ᱧᱮᱞᱟ ᱯᱮ, ᱩᱱᱤ ᱫᱚ ᱯᱩᱨᱟᱹ ᱵᱩᱡᱷᱟᱹᱣ ᱫᱟᱲᱮᱭᱟᱜᱼᱟ ᱯᱮ᱾ ᱚᱠᱚᱭ ᱠᱟᱹᱴᱤᱡ ᱠᱟᱹᱴᱤᱡ ᱧᱮᱞᱟ ᱯᱮ, ᱩᱱᱠᱩ ᱫᱚ ᱪᱮᱫ ᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱢᱟᱱᱮ ᱵᱷᱩᱞ ᱵᱷᱟᱞ ᱵᱩᱡᱷᱟᱹᱣ ᱫᱟᱲᱮᱭᱟᱜᱼᱟ ᱯᱮ᱾ ᱯᱩᱨᱟᱹ ᱵᱷᱤᱰᱤᱭᱳ ᱪᱟᱞᱟᱣᱮᱱ ᱛᱟᱵᱚᱱᱟ, ᱤᱧ ᱵᱷᱩᱞ ᱤᱱᱯᱷᱚᱨᱢᱮᱥᱚᱱ ᱮᱢ ᱤᱫᱤᱭᱮᱫ ᱯᱮᱭᱟᱹᱧ, ᱞᱩᱛᱩᱨ ᱥᱟᱵᱮᱫ ᱤᱧ᱾ ᱪᱚᱞᱚ, ᱪᱚᱞᱚ, ᱱᱳ ᱯᱨᱚᱵᱞᱮᱢ᱾ ᱟᱨ ᱱᱤᱛᱚᱜ ᱥᱮᱱ ᱦᱩᱭᱩᱜ ᱠᱟᱱᱟ ᱱᱟᱦᱟᱜ, ᱱᱤᱛᱚᱜ ᱱᱚᱰᱮ ᱠᱷᱚᱱ ᱪᱟᱞᱟᱜ ᱟᱞᱮ ᱱᱟᱦᱟᱜ, ᱟᱨ ᱞᱚᱠᱥᱢᱚᱱᱯᱩᱨ 1 ᱵᱤᱪ ᱛᱮ᱾ ᱚᱸᱰᱮ ᱥᱮᱱ ᱠᱟᱛᱮ ᱮᱠᱮᱵᱟᱨᱮ ᱥᱟᱱᱥᱮᱴ ᱨᱮᱱᱟᱜ ᱵᱷᱤᱭᱩ ᱫᱮᱠᱷᱟᱭ ᱯᱮ᱾ ᱛᱚ ᱪᱚᱞᱚ, ᱧᱮᱞ ᱛᱟᱵᱚᱱ ᱯᱮ᱾ ᱛᱚ ᱱᱤᱛᱚᱜ ᱧᱮᱞ ᱫᱟᱲᱮᱭᱟᱜ ᱠᱟᱱᱟ ᱯᱮ, ᱨᱟᱥᱛᱟ ᱨᱮ ᱢᱮᱱᱟᱜ ᱞᱤᱧᱟ ᱟᱨ ᱚᱞᱢᱳᱥᱴ ᱯᱩᱨᱟᱹ ᱥᱮᱴᱮᱨ ᱦᱩᱭ ᱠᱟᱱᱟ ᱞᱤᱧ᱾ ᱱᱚᱣᱟ ᱫᱚ ᱟᱨ ᱢᱤᱫᱴᱟᱝ ᱵᱤᱪ ᱛᱮ ᱥᱮᱴᱮᱨ ᱮᱱᱟ ᱵᱚᱱ᱾ ᱱᱚᱣᱟ ᱫᱚ ᱞᱚᱠᱥᱢᱚᱱᱯᱩᱨ ᱥᱟᱱᱥᱮᱴ ᱯᱚᱭᱮᱱᱴ᱾ ᱪᱚᱞᱚ ᱡᱚᱞᱫᱤ᱾ ᱟᱪᱪᱷᱟ᱾ ᱛᱚ ᱱᱚᱣᱟ ᱨᱮᱱᱟᱜ ᱞᱟᱦᱟ ᱵᱷᱤᱰᱤᱭᱳ ᱨᱮ ᱧᱮᱞ ᱟᱠᱟᱫ ᱯᱮ, ᱥᱟᱱᱨᱟᱭᱤᱡᱽ ᱵᱟᱞᱟ ᱫᱮᱠᱷᱟ ᱞᱮᱫ ᱯᱮ, ᱚᱱᱟ ᱫᱚ ᱦᱮᱵᱞᱚᱠ ᱨᱮ, ᱠᱟᱞᱟᱯᱟᱛᱷᱚᱨ ᱵᱤᱪ ᱨᱮ᱾ ᱟᱨ ᱱᱤᱛᱚᱜ ᱫᱚ ᱥᱟᱱᱥᱮᱴ ᱵᱟᱞᱟ ᱵᱷᱤᱭᱩ᱾ ᱮᱠᱷᱚᱱᱳ ᱵᱟᱝ ᱦᱩᱭ ᱠᱟᱱᱟ, ᱟᱹᱰᱤ ᱪᱚᱨᱚᱠ ᱴᱟᱭᱤᱢ ᱨᱮᱜᱮ ᱥᱮᱴᱮᱨ ᱦᱩᱭ ᱠᱟᱱᱟᱞᱤᱧ᱾ ᱥᱳᱱᱟ ᱦᱤᱡᱩᱜ ᱠᱟᱱᱟ ᱱᱤᱛᱚᱜ ᱫᱟᱹᱲ ᱫᱟᱹᱲ ᱛᱮ᱾ ᱦᱤᱡᱩᱜ, ᱦᱤᱡᱩᱜ᱾ Oh my God. Wow. ᱧᱮᱞ ᱫᱟᱲᱮᱭᱟᱜ ᱠᱟᱱᱟ ᱯᱮ, ᱱᱟᱡᱟᱨᱟ ᱧᱮᱞ ᱛᱟᱵᱚᱱ ᱯᱮ, oh my God. ᱛᱚ ᱱᱚᱣᱟ ᱜᱮ ᱛᱟᱦᱮᱸ ᱞᱮᱱᱟ ᱞᱚᱠᱥᱢᱚᱱᱯᱩᱨ ᱨᱮᱱᱟᱜ ᱵᱤᱪ 1, ᱵᱟᱝ? ᱱᱚᱣᱟ ᱜᱮ, ᱱᱚᱰᱮ ᱜᱮ ᱥᱟᱱᱥᱮᱴ ᱯᱚᱭᱮᱱᱴ᱾ ᱟᱨ ᱧᱮᱞ ᱛᱟᱵᱚᱱ ᱯᱮ, ᱥᱮᱢ ᱜᱮ ᱡᱷᱚᱛᱚ ᱡᱟᱭᱜᱟ ᱨᱮ ᱞᱳᱠᱮᱥᱚᱱ ᱫᱚ ᱜᱚᱴᱟ ᱜᱮ ᱫᱚᱨᱭᱟ ᱛᱚ ᱫᱚᱨᱭᱟ᱾ ᱦᱳᱭ᱾ ᱛᱚᱵᱮ ᱱᱚᱣᱟ ᱫᱚ ᱟᱞᱜᱟ ᱟᱨ ᱚᱸᱰᱮ ᱛᱤᱱᱟᱹᱜ ᱪᱚᱨᱚᱠ ᱧᱮᱞᱚᱜ ᱠᱟᱱᱟ᱾ ᱮᱠᱪᱩᱭᱮᱞᱤ ᱛᱮᱦᱮᱧ ᱫᱚ ᱨᱤᱢᱤᱞ ᱠᱷᱟᱹᱛᱤᱨ ᱛᱮ ᱵᱮᱥ ᱞᱮᱠᱟ ᱢᱟᱱᱮ ᱥᱟᱱᱥᱮᱴ ᱴᱟ ᱵᱟᱝ ᱦᱩᱭ ᱞᱮᱱᱟ᱾ ᱛᱚᱵᱮ ᱡᱚᱛᱚᱴᱟ ᱦᱩᱭ ᱠᱟᱱᱟ ᱫᱮᱠᱷᱟ ᱠᱟᱜ ᱯᱮ᱾ ᱱᱤᱛᱚᱜ ᱮᱠᱪᱩᱭᱮᱞᱤ ᱱᱚᱜᱼᱚᱭ ᱢᱚᱴᱟ ᱥᱟᱺᱦᱤᱡ ᱵᱚᱞᱚ ᱠᱚᱜᱼᱟ᱾ ᱱᱤᱛᱚᱜ ᱴᱟᱭᱤᱢ ᱮᱠᱪᱩᱭᱮᱞᱤ ᱛᱟᱦᱮᱸ ᱞᱮᱱᱟ, ᱢᱮᱱᱠᱷᱟᱱ ᱚᱱᱟ ᱡᱮ ᱨᱤᱢᱤᱞ ᱧᱮᱞᱚᱜ ᱠᱟᱱᱟ ᱞᱟᱛᱟᱨ ᱨᱮ, ᱚᱱᱟ ᱨᱤᱢᱤᱞ ᱠᱷᱟᱹᱛᱤᱨ ᱛᱮ ᱵᱟᱝ ᱦᱩᱭ ᱞᱮᱱᱟ᱾ ᱟᱨ ᱛᱤᱱᱟᱹᱜ ᱟᱨᱚ ᱟᱹᱰᱤ ᱪᱚᱨᱚᱠ ᱢᱚᱴᱟ ᱛᱤᱱᱟᱹᱜ ᱢᱚᱴᱟ ᱦᱚᱲ ᱧᱮᱞ ᱛᱟᱵᱚᱱ ᱯᱮ ᱯᱩᱨᱟᱹ᱾ ᱳᱦᱳ᱾ ᱯᱩᱨᱟᱹ ᱟᱹᱰᱤ ᱪᱟᱵᱟ, ᱟᱹᱞᱤᱧᱟᱜ ᱟᱱᱫᱟᱢᱟᱱ ᱴᱩᱨ ᱪᱟᱵᱟ᱾ ᱟᱨ ᱢᱤᱫ ᱫᱤᱱ ᱦᱚᱭᱛᱳ ᱵᱟᱹᱠᱤ ᱢᱮᱱᱟᱜᱼᱟ, ᱜᱟᱯᱟ ᱛᱮ ᱯᱳᱨᱴ ᱵᱞᱮᱭᱟᱨ ᱨᱮ ᱛᱟᱦᱮᱱᱟᱞᱤᱧ᱾ ᱜᱟᱯᱟ ᱥᱮᱛᱟᱜ ᱨᱮ ᱟᱨ ᱢᱤᱫᱴᱟᱝ ᱵᱤᱪ ᱛᱮ ᱥᱮᱱ ᱦᱩᱭᱩᱜᱼᱟ, ᱚᱸᱰᱮ ᱫᱚ ᱥᱟᱱᱨᱟᱭᱤᱡᱽ, ᱢᱟᱱᱮ ᱱᱤᱞ ᱟᱭᱞᱮᱱᱰ ᱨᱮᱱᱟᱜ ᱥᱟᱱᱨᱟᱭᱤᱡᱽ ᱚᱸᱰᱮ ᱯᱷᱮᱢᱟᱥ ᱜᱮᱭᱟ, ᱛᱚ ᱚᱸᱰᱮ ᱥᱮᱱ ᱦᱩᱭᱩᱜᱼᱟ᱾ ᱛᱟᱨᱯᱚᱨᱮ ᱚᱸᱰᱮ ᱠᱷᱚᱱ ᱨᱩᱣᱟᱹᱲ ᱟᱹᱞᱤᱧ ᱱᱟᱦᱟᱜ ᱯᱳᱨᱴ ᱵᱞᱮᱭᱟᱨ ᱞᱟᱹᱜᱤᱫ᱾ ᱱᱩᱭ ᱫᱚ ᱮᱠᱥᱯᱮᱨᱤᱢᱮᱱᱴ ᱟᱭ ᱟᱡᱟᱜ ᱠᱮᱢᱮᱨᱟ ᱱᱤᱭᱮ ᱛᱮ᱾ ᱛᱚ ᱪᱚᱞᱚ ᱱᱚᱝᱠᱟ ᱜᱮ ᱠᱟᱹᱴᱤᱡ ᱠᱟᱹᱴᱤᱡ ᱫᱮᱠᱷᱟᱭ ᱯᱮᱭᱟᱹᱧ, ᱟᱨ ᱱᱤᱛᱚᱜ ᱟᱞᱮ ᱠᱟᱹᱴᱤᱡ ᱯᱷᱳᱴᱳ ᱩᱴᱷᱟᱹᱭ ᱟᱞᱮ, ᱮᱱᱡᱚᱭ ᱟᱞᱮ, ᱟᱹᱰᱤ ᱢᱚᱡᱟ ᱵᱩᱡᱷᱟᱹᱜ ᱠᱟᱱᱟ᱾ ᱱᱤᱛᱚᱜ ᱫᱚ ᱱᱚᱣᱟ ᱵᱤᱪ ᱛᱮᱜᱮ ᱢᱮᱱᱟᱜ ᱞᱤᱧᱟ, ᱟᱨ ᱱᱤᱛᱚᱜ ᱫᱚ ᱱᱚᱜᱼᱚᱭ ᱠᱮᱱᱰᱮᱞ ᱡᱩᱞᱩᱜ ᱠᱟᱱᱟ ᱱᱚᱰᱮ, ᱟᱨ ᱡᱚᱢᱟᱜ ᱚᱰᱟᱨ ᱟᱠᱟᱫ ᱞᱮ᱾ ᱛᱚ ᱱᱤᱛᱚᱜ ᱱᱚᱰᱮ ᱠᱟᱹᱴᱤᱡ ᱡᱚᱢᱟᱞᱮ ᱱᱟᱦᱟᱜ, ᱟᱨ ᱡᱟᱹᱥᱛᱤ ᱠᱮᱱᱰᱮᱞ ᱞᱟᱭᱤᱴ ᱰᱤᱱᱟᱨ ᱢᱟ ᱥᱮᱴᱟᱯ ᱵᱟᱹᱞᱤᱧ ᱫᱟᱲᱮᱭᱟᱜᱼᱟ ᱞᱤᱧ, ᱟᱨ ᱟᱹᱰᱤ ᱜᱟᱱ ᱚᱱᱟ ᱠᱚ ᱪᱟᱨᱡᱮᱥ᱾ ᱛᱚ ᱱᱚᱰᱮ ᱵᱤᱪ ᱫᱷᱟᱨᱮ ᱨᱮ ᱟᱹᱰᱤ ᱪᱚᱨᱚᱠ ᱱᱚᱣᱟ ᱢᱤᱫᱴᱟᱝ ᱠᱮᱱᱰᱮᱞ ᱠᱚ ᱡᱩᱞ ᱟᱠᱟᱫ ᱠᱚ, ᱟᱨ ᱚᱸᱰᱮ ᱢᱮᱜᱤ ᱠᱚ ᱚᱰᱟᱨ ᱦᱩᱭ ᱠᱟᱱᱟ, ᱚᱱᱟ ᱫᱚᱠᱟᱱ ᱧᱮᱞᱚᱜ ᱠᱟᱱᱟ᱾ ᱛᱚ ᱱᱚᱰᱮ ᱫᱩᱲᱩᱵ ᱫᱩᱲᱩᱵ ᱡᱚᱢᱟᱞᱤᱧ ᱱᱟᱦᱟᱜ ᱤᱧ ᱟᱨ ᱥᱳᱱᱟ, ᱟᱨ ᱚᱱᱟ ᱥᱟᱭᱤᱰ ᱨᱮ ᱵᱤᱪ᱾ आओ, इधर आओ, आओ, आओ। এইটা, এই, এই। ফু দিয়ে দিচ্ছে। मत करो, मत करो। इधर आओ, इधर आओ, मेरे पास आओ। फू मत करो, फू। हैप्पी बर्थडे नहीं है तुम्हारा। हैप्पी बर्थडे नहीं है। इधर आओ, मेरे पास आओ। ये, हाँ। इधर आओ, इधर आओ, इधर आओ। ᱟᱡ ᱟᱭᱳ ᱟᱨ ᱟᱡ ᱵᱟᱵᱟ ᱯᱷᱳᱴᱳ ᱥᱩᱴ ᱦᱟᱸᱰᱮ ᱥᱳᱱᱟ ᱜᱷᱚᱲᱟᱭᱮᱫᱼᱟ, ᱚᱱᱟ ᱠᱷᱟᱹᱛᱤᱨ ᱱᱩᱭ ᱱᱚᱰᱮ ᱪᱤᱠᱟᱹ ᱵᱟᱲᱟᱜ ᱠᱟᱱᱟ᱾ ᱮᱭ, ᱯᱷᱩ ᱢᱟᱛ ᱠᱟᱨᱚ᱾ ᱦᱮᱸ᱾ ᱟᱨ ᱱᱚᱱᱛᱮ ᱧᱮᱞ ᱯᱮ, ᱟᱹᱰᱤ ᱜᱟᱱ ᱠᱟᱯᱚᱞ ᱠᱚ ᱫᱩᱲᱩᱵ ᱟᱠᱟᱱᱟ ᱠᱚ, ᱯᱟᱹᱪᱷᱞᱟᱹ ᱨᱮ ᱢᱮᱱᱟᱜ ᱠᱚᱣᱟ, ᱦᱟᱸᱰᱮ ᱵᱤᱪ, ᱟᱨ ᱱᱚᱰᱮ ᱤᱧ ᱟᱨ ᱥᱳᱱᱟ ᱫᱚ ᱨᱤᱡᱟᱨᱵᱷ ᱟᱠᱟᱫ ᱞᱤᱧ᱾ ᱱᱩᱠᱩ ᱱᱚᱰᱮ ᱯᱷᱳᱴᱳ ᱥᱩᱴ ᱠᱚ ᱠᱚᱨᱟᱣᱮᱫᱼᱟ ᱠᱚ ᱠᱟᱹᱴᱤᱡ᱾ हाँ, इधर आओ, डिस्टर्ब मत करो, ये इधर आओ, बैठो मेरे पास। ᱱᱩᱭ ᱜᱤᱫᱽᱨᱟᱹ ᱠᱟᱛᱷᱟ ᱵᱟᱭ ᱟᱸᱡᱚᱢᱟ, ᱫᱚᱢᱮ ᱵᱚᱫᱢᱟᱥ ᱨᱮᱜᱮ ᱢᱮᱱᱟᱭᱟ, ᱟᱨ ᱠᱷᱟᱹᱞᱤ ᱱᱩᱠᱩ ᱰᱤᱥᱴᱟᱵ ᱮᱫ ᱠᱚᱣᱟᱭ, ᱟᱨ ᱚᱱᱟ ᱛᱟᱞᱟ ᱨᱮᱠᱚ ᱯᱷᱩᱭᱮᱫᱼᱟ, ᱵᱟᱨᱛᱷᱰᱮ ᱞᱮᱠᱟ ᱵᱷᱟᱹᱵᱤᱜᱼᱟ᱾ हाँ, बहुत अच्छी, बहुत अच्छी, बहुत अच्छी। ᱠᱮᱱᱰᱮᱞ ᱞᱟᱭᱤᱴ ᱢᱟ ᱦᱩᱭᱮᱱ ᱛᱟᱞᱟᱝᱟ, ᱟᱨ ᱪᱮᱫ ᱫᱚᱨᱠᱟᱨ ᱛᱟᱞᱟᱝ, ᱥᱮ ᱵᱟᱝ? ᱦᱮᱸ? ᱱᱚᱣᱟ ᱱᱤᱞ ᱟᱭᱞᱮᱱᱰ ᱦᱮᱡ ᱞᱮᱠᱷᱟᱱ ᱵᱟᱞᱟᱝ ᱵᱩᱡᱷᱟᱹᱣ ᱫᱟᱲᱮ ᱠᱮᱭᱟ ᱞᱟᱝ᱾ ᱮᱠᱷᱟᱱ ᱦᱚᱲ ᱱᱚᱰᱮ ᱦᱤᱡᱩᱜ ᱞᱟᱹᱜᱤᱫ ᱰᱨᱤᱢ ᱫᱚᱦᱚᱭ ᱜᱮᱭᱟ ᱠᱚ᱾ ᱛᱚ ᱟᱹᱞᱤᱧᱟᱜ ᱢᱤᱫᱴᱤᱡ ᱞᱟᱥᱴ ᱢᱩᱪᱟᱹᱫ ᱵᱟᱞᱟ ᱢᱤᱫᱴᱤᱡ ᱩᱢᱤᱫ ᱛᱟᱦᱮᱸ ᱞᱮᱱ, ᱢᱟᱱᱮ ᱟᱥᱟ ᱛᱟᱦᱮᱸ ᱫᱚᱦᱚ ᱞᱮᱱ ᱛᱟᱹᱞᱤᱧᱟ ᱡᱮ ᱠᱮᱱᱰᱮᱞ ᱞᱟᱭᱤᱴ ᱰᱤᱱᱟᱨ ᱠᱚᱨᱟᱭᱟᱞᱤᱧ᱾ ᱚᱠᱚᱭ? ᱴᱷᱤᱠ ᱜᱮᱭᱟ᱾ ᱥᱳᱱᱟ, ᱦᱮᱸ᱾ ᱪᱮᱠᱟ ᱵᱩᱡᱷᱟᱹᱣ ᱠᱮᱜᱼᱟᱢ ᱟᱱᱫᱟᱢᱟᱱ ᱴᱨᱤᱯ? ᱟᱨ ᱪᱮᱫ ᱞᱟᱹᱭ, ᱢᱟᱱᱮ ᱚᱸᱰᱮ ᱦᱤᱱᱫᱤ ᱨᱮ ᱞᱟᱹᱭ ᱜᱮᱭᱟ ᱠᱚ ᱥᱮ, "लफ्ज़ों में बयां ना कर पा रहा हूँ।" ᱢᱟᱱᱮ ᱚᱱᱠᱟ ᱜᱮ, ᱢᱟᱱᱮ ᱤᱧ ᱚᱱᱟ ᱤᱧᱟᱹᱜ ᱢᱚᱱᱮ ᱨᱮᱱᱟᱜ ᱠᱟᱛᱷᱟ ᱤᱧ ᱮᱠᱥᱯᱨᱮᱥ ᱵᱟᱝ ᱫᱟᱲᱮᱭᱟᱜ ᱠᱟᱹᱱᱟᱹᱧ᱾ ᱢᱟᱱᱮ ᱤᱱᱟᱹᱝ ᱢᱤᱫᱴᱤᱡ ᱵᱷᱮᱠᱮᱥᱚᱱ ᱨᱮ ᱟᱹᱰᱤ ᱫᱤᱱ ᱯᱚᱨᱮ, ᱢᱟᱱᱮ ᱢᱤᱫ ᱥᱮᱨᱢᱟ ᱯᱚᱨᱮ ᱡᱟᱦᱟᱸ ᱢᱤᱫᱴᱤᱡ ᱴᱨᱤᱯ ᱪᱟᱞᱟᱣ ᱞᱮᱱᱟᱹᱧ ᱟᱹᱞᱤᱧᱟᱜ ᱟᱱᱤᱵᱷᱟᱨᱥᱟᱨᱤ ᱨᱮᱜᱮ, ᱚᱱᱟ ᱯᱚᱨᱮ ᱵᱚᱫᱷᱚᱭ ᱱᱚᱝᱠᱟ ᱞᱚᱢᱵᱟ ᱴᱨᱤᱯ ᱫᱚ ᱵᱮᱥ ᱞᱮᱠᱟ ᱵᱟᱹᱞᱤᱧ ᱢᱟᱨᱟᱣ ᱟᱠᱟᱫ ᱞᱤᱧ᱾ ᱱᱚᱣᱟ ᱢᱟᱱᱮ ᱵᱟᱹᱭ ᱵᱟᱹᱭᱛᱮ, ᱢᱟᱱᱮ ᱪᱮᱫ ᱞᱟᱹᱭ ᱜᱮᱭᱟ ᱠᱚ, ᱢᱤᱫᱴᱮᱱ ᱴᱨᱤᱯ ᱢᱟᱨᱟᱣ ᱟᱹᱞᱤᱧ, ᱚᱱᱟ ᱠᱷᱚᱱ ᱵᱮᱥᱴ ᱱᱚᱣᱟ ᱠᱟᱱᱟ, ᱚᱱᱟ ᱠᱷᱚᱱ ᱵᱮᱥᱴ ᱱᱚᱣᱟ ᱠᱟᱱᱟ᱾ ᱟᱨ ᱥᱮᱨᱮᱧ ᱢᱟ ᱧᱮᱞᱮᱜᱼᱟ ᱯᱮ ᱦᱚᱭᱛᱳ, ᱢᱟᱱᱮ ᱪᱮᱫ ᱞᱟᱹᱭ ᱜᱮᱭᱟ ᱠᱚ, ᱵᱩᱡᱷᱟᱹᱣ ᱫᱟᱲᱮᱭᱟᱜ ᱠᱟᱱᱟ ᱯᱮ᱾ है तो बातें दिल की, बातें लफ्ज़ों की धोखेबाज़ी, तुम साथ हो या ना हो, है। ᱱᱚᱜᱼᱚᱭ ᱢᱟᱱᱮ ᱪᱮᱫ ᱞᱟᱹᱭ ᱜᱮᱭᱟ ᱠᱚ, ᱟᱹᱞᱤᱧᱟᱜ ᱠᱮᱱᱰᱮᱞ ᱞᱟᱭᱤᱴ ᱰᱤᱱᱟᱨ ᱦᱚᱸ ᱟᱥᱟ ᱯᱩᱨᱚᱱᱮᱱ ᱛᱟᱹᱞᱤᱧᱟ᱾ ᱫᱚᱨᱭᱟ ᱫᱷᱟᱨᱮ ᱱᱚᱣᱟ ᱦᱚᱭ ᱛᱮ ᱟᱨ ᱱᱚᱣᱟ ᱠᱮᱱᱰᱮᱞ ᱞᱟᱭᱤᱴ, ᱟᱨ ᱪᱮᱫ ᱞᱟᱹᱭᱟᱞᱤᱧ, ᱢᱟᱱᱮ ᱱᱚᱣᱟ ᱜᱮ ᱢᱤᱫᱴᱮᱡ ᱟᱹᱞᱤᱧᱟᱜ ᱯᱩᱨᱟᱹ ᱦᱳᱞ ᱴᱨᱤᱯ ᱨᱮ ᱢᱤᱫᱴᱟᱝ ᱜᱮ ᱟᱥᱟ ᱛᱟᱦᱮᱸ ᱞᱮᱱᱟ, ᱵᱟᱹᱠᱤ ᱛᱟᱦᱮᱸ ᱫᱚᱦᱚ ᱞᱮᱱᱟ ᱡᱮ ᱠᱮᱱᱰᱮᱞ ᱞᱟᱭᱤᱴ ᱰᱤᱱᱟᱨ, ᱟᱨ ᱚᱱᱟ ᱦᱚᱸ ᱱᱚᱜᱼᱚᱭ ᱟᱠᱷᱤᱨᱠᱟᱨ᱾ ᱟᱨ ᱜᱤᱫᱽᱨᱟᱹ ᱠᱚ᱾ ᱟᱭ, ᱵᱟᱵᱟ᱾ ᱦᱮᱸ, ᱦᱮᱸ, ᱟᱪᱪᱷᱟ, ᱟᱪᱪᱷᱟ᱾ ᱧᱩᱭ ᱢᱮ᱾ ᱟᱨ ᱱᱩᱭ ᱠᱩᱞᱤ ᱞᱮᱜᱮ ᱵᱚᱱ, ᱱᱩᱭ᱾ ᱟᱢ ᱞᱟᱹᱭ ᱢᱮ, ᱟᱢᱟᱜ ᱪᱮᱫ ᱞᱮᱠᱟ ᱴᱨᱤᱯ ᱛᱟᱦᱮᱸᱭᱮᱱᱟ? ᱮᱠᱫᱚᱢ ᱢᱚᱥᱛ ᱛᱟᱦᱮᱸ ᱞᱮᱱᱟ᱾ ᱤᱧ ᱢᱟᱱᱮ ᱵᱟᱝ ᱵᱷᱟᱹᱵᱤ ᱞᱮᱭᱟ ᱤᱧ ᱛᱤᱥ ᱦᱚᱸ ᱡᱮ ᱱᱚᱝᱠᱟ ᱢᱤᱫᱴᱟᱝ ᱴᱨᱤᱯ ᱦᱩᱭ ᱫᱟᱲᱮᱭᱟᱜᱼᱟ᱾ ᱟᱹᱰᱤ ᱫᱤᱱ ᱠᱷᱚᱱ ᱜᱮ, ᱦᱩᱰᱤᱧ ᱠᱷᱚᱱ ᱜᱮ ᱤᱪᱪᱷᱟᱹ ᱛᱟᱦᱮᱸ ᱞᱮᱱᱟ ᱤᱧᱟᱹᱜ, ᱢᱟᱱᱮ ᱫᱟᱬᱟᱱ ᱨᱮᱱᱟᱜ ᱟᱹᱰᱤ ᱥᱚᱠ ᱛᱟᱦᱮᱸ ᱞᱮᱱᱟ ᱫᱟᱬᱟᱱ ᱨᱮᱱᱟᱜ᱾ ᱢᱮᱱᱠᱷᱟᱱ ᱦᱩᱰᱤᱧ ᱠᱷᱚᱱ ᱛᱤᱥ ᱦᱚᱸ ᱢᱟᱱᱮ ᱫᱟᱬᱟᱱ ᱫᱚ ᱵᱟᱠᱚ ᱤᱫᱤ ᱠᱟᱫᱤᱧᱟ ᱠᱚ ᱚᱲᱟᱜ ᱠᱷᱚᱱ᱾ ᱟᱨ ᱩᱱᱠᱩ ᱥᱚᱵ ᱥᱚᱢᱚᱭ ᱢᱤᱫᱴᱟᱝ ᱠᱟᱛᱷᱟ ᱜᱮ ᱞᱟᱹᱭ ᱛᱟᱦᱮᱸᱫ ᱡᱮ, "ᱦᱟᱯᱮ ᱥᱮ, ᱟᱢ ᱡᱟᱶᱟᱭ ᱤᱫᱤ ᱢᱮᱭᱟᱭ, ᱟᱢ ᱡᱟᱶᱟᱭ ᱤᱫᱤ ᱢᱮᱭᱟᱭ᱾" ᱛᱟᱨᱯᱚᱨᱮ ᱯᱷᱟᱭᱱᱟᱞᱤ ᱦᱩᱭᱱᱟ᱾ ᱟᱨ ᱱᱚᱣᱟ ᱞᱟᱦᱟ ᱨᱮᱫᱚ ᱥᱮᱱ ᱟᱠᱟᱱᱟᱞᱤᱧ, ᱢᱮᱱᱠᱷᱟᱱ ᱚᱱᱟ ᱫᱚ ᱟᱹᱰᱤ ᱦᱩᱰᱤᱧ ᱵᱟᱞᱟ, ᱱᱚᱝᱠᱟ ᱥᱮᱬᱟ ᱵᱟᱞᱟ ᱫᱚ ᱵᱟᱝᱟ᱾ ᱟᱨ ᱱᱚᱣᱟ ᱫᱚ ᱯᱷᱟᱥᱴ ᱴᱟᱭᱤᱢ ᱥᱮᱬᱟ ᱵᱟᱞᱟ᱾ ᱵᱟᱥ, ᱠᱮᱱᱰᱮᱞ ᱞᱟᱭᱤᱴ ᱰᱤᱱᱟᱨ ᱦᱚᱸ ᱠᱷᱟᱛᱟᱢ᱾ ᱪᱟᱵᱟ᱾ ᱵᱟᱹᱭ ᱵᱟᱹᱭ ᱛᱮ ᱟᱹᱞᱤᱧᱟᱜ ᱴᱨᱤᱯ ᱦᱚᱸ ᱵᱚᱱᱫᱚ ᱤᱫᱤᱜ ᱠᱟᱱ ᱛᱟᱹᱞᱤᱧᱟ, ᱠᱮᱱᱰᱮᱞ ᱞᱟᱭᱤᱴ ᱦᱚᱸ ᱵᱚᱱᱫᱚ ᱤᱫᱤᱜ ᱛᱟᱹᱞᱤᱧᱟ᱾ ᱱᱤᱛᱚᱜ ᱪᱮᱫ ᱦᱚᱸ ᱵᱟᱯᱮ ᱧᱮᱞ ᱫᱟᱲᱮᱭᱟᱜᱼᱟ, ᱟᱸᱡᱚᱢ ᱫᱟᱲᱮᱭᱟᱜ ᱯᱮ ᱱᱟᱦᱟᱜ᱾ ᱪᱚᱞᱚ ᱪᱟᱞᱟᱣ ᱠᱟᱛᱮ ᱱᱟᱦᱟᱜ, ᱨᱩᱢ ᱨᱮ ᱪᱟᱞᱟᱣ ᱠᱟᱛᱮ ᱱᱟᱦᱟᱜ ᱨᱚᱯᱚᱲ ᱠᱟᱱᱟᱞᱤᱧ᱾ ᱤᱥ᱾ ᱨᱟᱹᱥᱠᱟᱹ ᱧᱮᱞ ᱛᱟᱭ ᱯᱮ, ᱨᱟᱹᱥᱠᱟᱹ ᱧᱮᱞ ᱛᱟᱭ ᱯᱮ᱾ ᱳ ᱦᱚ ᱦᱚ ᱦᱚ᱾ ᱦᱮᱸ? ᱟᱹᱰᱤ ᱨᱟᱹᱥᱠᱟᱹ ᱨᱮ ᱢᱮᱱᱟᱜ ᱢᱮᱭᱟ? ᱠᱚᱢᱯᱞᱤᱴ ᱜᱮ ᱵᱟᱝ ᱪᱟᱵᱟᱜ ᱠᱟᱱ ᱛᱟᱭᱟ᱾ Oh my God. ᱮᱠᱷᱚᱱᱳ ᱢᱟᱱᱮ ᱴᱨᱤᱯ ᱟᱹᱣᱨᱤ ᱠᱷᱟᱛᱚᱢ ᱟᱠᱟᱱᱟ᱾ ᱟᱞᱚᱯᱮ ᱵᱷᱟᱹᱵᱤᱭᱟ ᱱᱚᱰᱮ ᱜᱮ ᱪᱟᱵᱟᱭᱮᱱᱟ, ᱮᱠᱷᱚᱱᱳ ᱟᱨᱚ ᱵᱟᱹᱠᱤ ᱢᱮᱱᱟᱜ ᱜᱮᱭᱟ᱾ ᱛᱮᱦᱮᱧᱟᱜ ᱫᱚ ᱠᱚᱢᱯᱞᱤᱴ ᱮᱱᱟ᱾ ᱛᱮᱦᱮᱧ ᱚᱠᱟ ᱵᱮᱥᱴ, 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 ᱚᱠᱟ ᱠᱷᱟᱹᱛᱤᱨ ᱤᱧ ᱱᱤᱞ ᱟᱭᱞᱮᱱᱰ ᱢᱟᱱᱮ ᱯᱨᱮᱯᱷᱟᱨ ᱞᱮᱫᱟᱹᱧ, ᱚᱱᱟ ᱠᱳᱨᱟᱞ ᱵᱨᱤᱡᱽ, ᱢᱟᱱᱮ ᱠᱳᱨᱟᱞ ᱨᱮᱱᱟᱜ ᱱᱮᱪᱟᱨᱟᱞ ᱵᱨᱤᱡᱽ᱾ ᱠᱳᱨᱟᱞ ᱨᱮᱫᱚ ᱵᱟᱝ ᱵᱮᱱᱟᱣ ᱟᱠᱟᱱᱟ, ᱚᱱᱟ ᱱᱮᱪᱟᱨᱟᱞ ᱛᱮ, ᱱᱮᱪᱟᱨ ᱛᱮᱜᱮ, ᱟᱡ ᱛᱮᱜᱮ ᱵᱮᱱᱟᱣ ᱟᱠᱟᱱᱟ᱾ ᱟᱪᱪᱷᱟ, ᱡᱟᱭᱦᱳᱠ᱾ ᱠᱤᱱᱛᱩ ᱚᱱᱟ ᱥᱟᱨᱯᱷᱮᱥ ᱮᱨᱤᱭᱟ ᱠᱚᱫᱚ ᱠᱳᱨᱟᱞ᱾ ᱟᱪᱪᱷᱟ, ᱟᱪᱪᱷᱟ, ᱟᱪᱪᱷᱟ᱾ ᱢᱟᱱᱮ ᱚᱱᱟ ᱠᱷᱟᱹᱛᱤᱨ ᱛᱮᱜᱮ ᱱᱚᱣᱟ ᱡᱟᱹᱥᱛᱤ ᱯᱷᱮᱢᱟᱥ ᱟᱠᱟᱱᱟ᱾ ᱳ ᱦᱳ ᱦᱳ, ᱢᱟᱱᱮ ᱚᱱᱟ ᱠᱳᱨᱟᱞ ᱠᱚ ᱢᱮᱱᱟᱜᱼᱟ, ᱚᱱᱟ ᱛᱟᱞᱟᱨᱮ ᱢᱤᱫᱴᱮᱱ ᱱᱮᱪᱟᱨᱟᱞ ᱵᱨᱤᱡᱽ ᱵᱮᱱᱟᱣ ᱠᱟᱱᱟ᱾ ᱳ ᱢᱟᱭ ᱜᱚᱰ, ᱟᱯᱮ ᱡᱩᱫᱤ, ᱦᱳᱭ, ᱵᱟᱨᱭᱟ, ᱢᱟᱱᱮ ᱟᱯᱮ ᱡᱩᱫᱤ ᱵᱟᱯᱮ ᱦᱤᱡᱩᱜᱼᱟ ᱚᱸᱰᱮ, ᱛᱚ ᱟᱨ ᱪᱮᱫ ᱞᱟᱹᱭᱟᱹᱧ, ᱟᱹᱰᱤ ᱢᱟᱱᱮ ᱢᱤᱥ ᱟᱯᱮ ᱟᱨᱠᱤ᱾ ᱛᱚ ᱡᱟᱦᱟᱸᱭ ᱫᱟᱲᱮ ᱠᱟᱱᱟ ᱯᱮ, ᱠᱟᱹᱴᱤᱡ ᱠᱟᱹᱴᱤᱡ ᱯᱩᱭᱥᱟᱹ ᱡᱚᱢᱟ ᱠᱟᱛᱮ ᱦᱚᱞᱮᱣ ᱢᱤᱫ ᱡᱮᱠᱷᱟ ᱟᱱᱫᱟᱢᱟᱱ ᱫᱟᱬᱟᱱ ᱪᱟᱞᱟᱜ ᱯᱮ᱾ ᱢᱟᱱᱮ ᱟᱱᱫᱟᱢᱟᱱ ᱨᱮᱱᱟᱜ ᱱᱮᱪᱟᱨ, ᱫᱟᱜ, ᱛᱟᱨᱯᱚᱨ ᱱᱚᱣᱟ ᱯᱟᱦᱟᱲ ᱠᱚ, ᱛᱟᱨᱯᱚᱨ ᱱᱚᱰᱮᱱᱟᱜ ᱦᱚᱲ ᱠᱚ ᱟᱹᱰᱤ ᱵᱮᱥ ᱜᱮᱭᱟ ᱠᱚ, ᱟᱹᱰᱤ ᱵᱮᱥ᱾ ᱱᱚᱝᱠᱟ ᱟᱹᱞᱤᱧ ᱚᱠᱟ ᱨᱮᱦᱚᱸ ᱵᱟᱹᱞᱤᱧ ᱧᱮᱞ ᱟᱠᱟᱫ ᱞᱤᱧ᱾ ᱟᱨ ᱱᱚᱰᱮ ᱯᱩᱨᱟᱹ 0% ᱢᱟᱱᱮ ᱠᱨᱟᱭᱤᱢ ᱨᱮᱱᱟᱜ ᱵᱚᱛᱚᱨ ᱠᱚ ᱵᱟᱝ ᱵᱩᱡᱷᱟᱹᱜ ᱠᱟᱱᱟ᱾ ᱚᱱᱟ ᱨᱟᱥᱛᱟ, ᱦᱚᱲ ᱠᱚ ᱟᱹᱰᱤ ᱢᱟᱱᱮ ᱵᱮᱥ ᱜᱮᱭᱟ᱾ ᱟᱹᱞᱤᱧ ᱢᱟ ᱮᱠᱞᱟ ᱮᱠᱞᱟ ᱜᱮ ᱫᱟᱬᱟᱱ ᱠᱟᱱᱟᱞᱤᱧ᱾ ᱢᱟᱱᱮ ᱮᱠᱞᱟ ᱮᱠᱞᱟ ᱦᱮᱡ ᱠᱟᱛᱮ ᱡᱮ ᱱᱚᱰᱮ ᱪᱤᱱᱦᱟᱹ ᱪᱤᱱᱦᱟᱹ ᱟᱞᱟᱯ ᱯᱚᱨᱤᱪᱤᱛᱚ ᱵᱮᱱᱟᱣ ᱠᱮᱜᱼᱟ ᱞᱤᱧ, ᱚᱱᱠᱟ ᱫᱚ ᱵᱟᱝᱟ ᱡᱮ ᱡᱟᱹᱥᱛᱤ ᱡᱟᱹᱥᱛᱤ ᱯᱚᱭᱥᱟ ᱜᱮᱸᱰᱩᱥ ᱟᱠᱟᱫ ᱞᱤᱧᱟ ᱠᱚ᱾ ᱩᱱᱠᱩ ᱢᱟᱱᱮ ᱱᱚᱨᱢᱟᱞ ᱜᱮ, ᱩᱱᱠᱩ ᱟᱹᱰᱤ ᱦᱮᱞᱯᱯᱷᱩᱞ ᱜᱮᱭᱟ ᱠᱚ, ᱱᱚᱨᱢᱟᱞ ᱜᱮ ᱩᱱᱠᱩ ᱦᱮᱞᱯ ᱮᱜᱼᱟ ᱠᱚ, ᱦᱮᱸ᱾ ᱛᱚ ᱟᱹᱰᱤ ᱵᱮᱥ ᱵᱩᱡᱷᱟᱹᱣ ᱠᱮᱜᱼᱟᱹᱧ, ᱱᱚᱣᱟ ᱢᱤᱫᱴᱟᱝ ᱱᱩᱠᱩᱣᱟᱜ ᱱᱮᱪᱟᱨ ᱢᱮᱱᱟᱜᱼᱟ᱾ ᱛᱚ ᱟᱹᱰᱤ ᱨᱟᱹᱥᱠᱟᱹ ᱢᱟ ᱟᱹᱰᱤ ᱢᱚᱡᱟ ᱵᱩᱡᱷᱟᱹᱣ ᱠᱮᱜᱼᱟᱹᱧ᱾ ᱟᱨ ᱱᱤᱞ ᱟᱭᱞᱮᱱᱰ ᱨᱮ ᱛᱮᱦᱮᱧ ᱢᱤᱫ ᱫᱤᱱ ᱜᱮ ᱥᱴᱮ ᱠᱚᱨᱟᱭᱟᱞᱤᱧ ᱦᱟᱸᱜ᱾ ᱟᱨ ᱜᱟᱯᱟ ᱥᱮᱛᱟᱜ ᱨᱮ ᱵᱮᱨᱮᱫ ᱠᱟᱛᱮ ᱜᱮ ᱪᱟᱞᱟᱜ ᱟᱹᱞᱤᱧ ᱦᱟᱸᱜ ᱥᱤᱛᱟᱯᱩᱨ, ᱛᱟᱨᱯᱚᱨ ᱪᱮᱠ ᱟᱣᱩᱴ ᱠᱟᱛᱮ ᱛᱟᱨᱯᱚᱨ ᱟᱨ ᱢᱤᱫ ᱡᱟᱭᱜᱟ ᱦᱚᱭᱛᱳ ᱪᱟᱞᱟᱣ ᱫᱟᱲᱮᱭᱟᱜᱼᱟ ᱞᱤᱧ ᱵᱷᱚᱨᱚᱛᱯᱩᱨ᱾ ᱛᱟᱨᱯᱚᱨᱮ ᱢᱮᱠᱨᱩᱥ ᱢᱮᱱᱟᱜᱼᱟ, ᱢᱮᱠᱨᱩᱥ ᱛᱮ ᱟᱵᱟᱨ ᱯᱳᱨᱴ ᱵᱞᱮᱭᱟᱨ, ᱯᱳᱨᱴ ᱵᱞᱮᱭᱟᱨ ᱥᱮᱱ ᱠᱟᱛᱮ ᱟᱵᱟᱨ ᱢᱮᱱᱟᱜ ᱛᱟᱹᱞᱤᱧᱟ ᱨᱚᱥ ᱟᱭᱞᱮᱱᱰ, ᱡᱮᱴᱟ ᱠᱤ ᱢᱤᱥ ᱟᱠᱟᱫ ᱞᱤᱧ᱾ ᱡᱩᱫᱤ ᱨᱚᱥ ᱟᱭᱞᱮᱱᱰ ᱞᱟᱹᱜᱤᱫ ᱡᱷᱚᱛᱚ ᱠᱤᱪᱷᱩ ᱯᱷᱨᱤ ᱢᱟᱱᱮ ᱛᱟᱦᱮᱱ ᱠᱟᱱᱟ ᱵᱮᱵᱚᱥᱛᱷᱟ, ᱛᱟᱦᱚᱞᱮ ᱛᱚ ᱨᱚᱥ ᱟᱭᱞᱮᱱᱰ, ᱟᱨ ᱵᱟᱝᱠᱷᱟᱱ ᱫᱚ ᱪᱤᱲᱤᱭᱟ ᱴᱟᱯᱩ ᱵᱤᱪ ᱢᱮᱱᱟᱜᱼᱟ, ᱚᱸᱰᱮ ᱥᱮᱱ ᱨᱮᱱᱟᱜ ᱵᱟᱝ, ᱪᱤᱲᱤᱭᱟ ᱴᱟᱯᱩ ᱫᱚ ᱵᱟᱞᱟᱝ ᱥᱮᱱᱚᱜᱼᱟ, ᱦᱮᱠᱴᱤᱠ ᱠᱚᱜᱼᱟ᱾ ᱤᱭᱟᱹ ᱨᱮ ᱪᱟᱞᱟᱣ ᱠᱟᱜ ᱫᱚᱞᱟᱝ, ᱞᱚᱧᱪ ᱛᱮ, ᱠᱨᱩᱡᱽ ᱛᱮ ᱪᱟᱞᱟᱣ ᱠᱚᱜᱼᱟ ᱞᱟᱝ, ᱵᱚᱦᱚᱜ ᱟᱹᱪᱩᱨ ᱠᱚᱜᱼᱟ᱾ ᱦᱳᱭ, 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 ᱦᱳᱭ᱾ ᱛᱚ ᱮᱠᱪᱩᱭᱮᱞᱤ ᱪᱤᱲᱤᱭᱟ ᱴᱟᱯᱩ ᱴᱟ ᱟᱹᱰᱤ ᱥᱟᱺᱜᱤᱧ ᱨᱮ, ᱚᱱᱟ ᱡᱩᱫᱤ ᱪᱟᱞᱟᱣ ᱨᱮᱱᱟᱜ ᱛᱟᱦᱮᱱᱟ ᱛᱟᱦᱚᱞᱮ ᱜᱟᱹᱰᱤ ᱵᱩᱠᱤᱝ ᱠᱟᱛᱮ ᱪᱟᱞᱟᱣ ᱦᱩᱭᱩᱜᱼᱟ᱾ ᱟᱨ ᱜᱟᱹᱰᱤ ᱵᱩᱠᱤᱝ ᱨᱮ ᱥᱮᱭ 1300-1400 ᱴᱟᱠᱟ, ᱦᱮᱠᱴᱤᱠ ᱵᱟᱝ ᱦᱩᱭ ᱨᱮᱦᱚᱸ ᱡᱟᱹᱥᱛᱤ ᱦᱮᱠᱴᱤᱠ ᱵᱟᱝ ᱵᱩᱡᱷᱟᱹᱜᱼᱟ᱾ ᱟᱞᱟᱝ ᱵᱟᱭᱤᱠ ᱛᱮ ᱪᱟᱞᱟᱣ ᱞᱮᱠᱷᱟᱱ ᱦᱮᱠᱴᱤᱠ ᱵᱩᱡᱷᱟᱹᱜᱼᱟ, ᱠᱟᱨ ᱛᱮ ᱪᱟᱞᱟᱣ ᱞᱮᱠᱷᱟᱱ ᱩᱱᱟᱹᱜ ᱴᱟ ᱠᱚᱥᱴᱚ ᱵᱟᱝ ᱵᱩᱡᱷᱟᱹᱜᱼᱟ᱾ ᱠᱤᱱᱛᱩ ᱠᱨᱩᱡᱽ ᱨᱮ 1.5 ᱜᱷᱚᱱᱴᱟ ᱡᱟᱨᱱᱤ᱾ ᱜᱟᱯᱟ 1.5 ᱜᱷᱚᱱᱴᱟ? ᱟᱫᱚ? ᱥᱩᱨ ᱜᱮᱭᱟ ᱱᱚᱰᱮ ᱠᱷᱚᱱ ᱯᱳᱨᱴ ᱵᱞᱮᱭᱟᱨ᱾ ᱟᱪᱪᱷᱟ᱾ ᱦᱮᱸ ᱪᱚ᱾ ᱱᱤᱛᱚᱜ ᱜᱮ ᱦᱟᱸᱜ ᱧᱮᱞᱟᱞᱮ᱾ ᱤᱧ ᱵᱟᱰᱟᱭ ᱞᱤᱧ ᱯᱳᱨᱴ ᱵᱞᱮᱭᱟᱨ ᱴᱩ ᱦᱮᱵᱷᱞᱚᱠ ᱴᱟ ᱰᱤᱥᱴᱮᱱᱥ ᱜᱮ ᱡᱟᱹᱥᱛᱤ᱾ ᱛᱚ ᱴᱷᱤᱠ ᱜᱮᱭᱟ, ᱪᱚᱞᱚ, ᱪᱮᱫᱠᱟ ᱵᱩᱡᱷᱟᱹᱣ ᱠᱮᱜᱼᱟ ᱯᱮ ᱟᱹᱞᱤᱧᱟᱜ ᱵᱷᱤᱰᱤᱭᱳ ᱟᱨ ᱢᱟᱲᱟᱝᱟᱜ ᱵᱷᱤᱰᱤᱭᱳ ᱠᱚ ᱪᱮᱫ ᱞᱮᱠᱟ ᱵᱩᱡᱷᱟᱹᱣᱮᱜᱼᱟ ᱯᱮ, ᱚᱱᱟ ᱦᱚᱸ ᱞᱟᱹᱭ ᱛᱟᱵᱚᱱ ᱯᱮ᱾ ᱟᱨ ᱱᱚᱝᱠᱟ ᱜᱮ ᱟᱨᱚ ᱵᱷᱤᱰᱤᱭᱳ ᱦᱤᱡᱩᱜ ᱞᱟᱹᱜᱤᱫ ᱱᱟ, ᱮᱠᱷᱚᱱᱳ ᱟᱹᱣᱨᱤ ᱪᱟᱵᱟ ᱟᱠᱟᱱᱟ᱾ ᱟᱨ ᱟᱹᱞᱤᱧ ᱢᱟ ᱧᱮᱞ ᱫᱟᱲᱮᱭᱟᱜ ᱠᱟᱱᱟ ᱯᱮ, ᱥᱮᱛᱟᱜ ᱠᱷᱚᱱ ᱯᱩᱨᱟᱹ ᱥᱚᱸᱰᱚ ᱞᱮᱠᱟ ᱫᱟᱬᱟᱱ ᱨᱮᱜᱮ ᱢᱮᱱᱟᱜ ᱞᱤᱧᱟ᱾ ᱛᱚ ᱢᱟᱱᱮ ᱵᱷᱤᱰᱤᱭᱳ ᱮᱰᱤᱴ ᱠᱟᱛᱮ ᱡᱮ ᱱᱤᱛᱚᱜ ᱥᱚᱸᱜᱮ ᱥᱚᱸᱜᱮ ᱟᱲᱟᱜᱟᱞᱤᱧ, ᱢᱟᱱᱮ ᱵᱟᱝ ᱜᱟᱱᱚᱜ ᱠᱟᱱᱟ᱾ 2 ᱫᱤᱱ ᱯᱚᱨᱮ ᱜᱮ ᱨᱩᱣᱟᱹᱲ ᱟᱹᱞᱤᱧ ᱱᱟᱦᱟᱜ ᱚᱲᱟᱜ ᱛᱮ, ᱛᱚᱠᱷᱚᱱ ᱪᱟᱞᱟᱣ ᱠᱟᱛᱮ ᱵᱷᱤᱰᱤᱭᱳ ᱯᱩᱨᱟᱹ ᱵᱮᱥ ᱞᱮᱠᱟ ᱟᱲᱟᱜᱟᱞᱤᱧ ᱟᱨ ᱰᱮᱞᱤ ᱟᱲᱟᱜᱟᱞᱤᱧ ᱱᱟᱦᱟᱜ᱾ ᱛᱚ ᱦᱳᱭ, ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱴᱟᱴᱟ, ᱵᱟᱭ ᱵᱟᱭ, ᱟᱵᱟᱨ ᱫᱮᱠᱷᱟ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱴᱟᱴᱟ, ᱥᱟᱹᱜᱩᱱ ᱧᱤᱫᱟᱹ᱾